ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱢᱤᱫᱴᱟᱝ ᱟᱹᱰᱤ ᱫᱩᱠ ᱵᱮᱣᱨᱟ ᱟᱹᱜᱩ ᱠᱟᱛᱮ ᱞᱤᱧ ᱥᱮᱴᱮᱨ ᱟᱠᱟᱱᱟ᱾ ᱚᱱᱟ ᱫᱩᱠ ᱵᱮᱣᱨᱟ ᱛᱟᱞᱟᱨᱮ ᱟᱭᱢᱟ ᱜᱟᱱ ᱠᱟᱛᱷᱟ ᱢᱮᱱᱟᱜ ᱠᱟᱜᱼᱟ᱾ ᱦᱳᱭ᱾ ᱛᱚ ᱚᱱᱟ ᱠᱷᱟᱹᱛᱤᱨ ᱥᱟᱱᱟᱢ ᱦᱚᱲ ᱱᱚᱣᱟ ᱵᱷᱤᱰᱤᱭᱳ ᱧᱮᱞ ᱛᱟᱵᱚᱱ ᱯᱮ ᱟᱨ ᱠᱚᱢᱮᱱᱴ ᱛᱟᱵᱚᱱ ᱯᱮ᱾ ᱦᱳᱭ᱾ ᱦᱩᱭ ᱫᱟᱲᱮᱭᱟᱜᱼᱟ ᱚᱱᱟ ᱠᱚᱢᱮᱱᱴ ᱠᱚ ᱧᱮᱞ ᱠᱟᱛᱮ ᱟᱹᱰᱤ ᱜᱟᱱ ᱦᱚᱲ ᱴᱷᱤᱠ ᱡᱤᱱᱤᱥ ᱠᱚ ᱵᱟᱲᱟᱭ ᱫᱟᱲᱮᱭᱟᱜᱼᱟ, ᱢᱟᱱᱮ ᱡᱟᱦᱟᱸ ᱠᱚᱱᱯᱷᱤᱭᱩᱡᱚᱱ ᱵᱮᱱᱟᱜ ᱠᱟᱱᱟ ᱢᱚᱱᱮ ᱨᱮ, ᱚᱱᱟ ᱥᱟᱦᱟ ᱥᱟᱺᱜᱤᱧᱚᱜᱼᱟ᱾ ᱥᱟᱦᱟ ᱥᱟᱺᱜᱤᱧᱚᱜᱼᱟ, ᱦᱳᱭ᱾ ᱠᱟᱛᱷᱟ ᱫᱚ ᱦᱩᱭᱩᱜ ᱠᱟᱱᱟ ᱜᱩᱡᱩᱜ ᱵᱩᱨᱩ ᱤᱫᱤ ᱠᱟᱛᱮ, ᱢᱟᱱᱮ ᱨᱤᱥᱮᱱᱴᱞᱤ ᱢᱤᱫᱴᱟᱝ ᱜᱷᱚᱴᱚᱱᱟ, ᱟᱹᱰᱤ ᱦᱟᱦᱟᱲᱟ ᱜᱷᱚᱴᱚᱱᱟ, ᱟᱞᱮ ᱥᱮᱫᱟᱜ ᱜᱷᱚᱴᱚᱱᱟ ᱠᱟᱱᱟ᱾ ᱱᱚᱝᱠᱟ ᱜᱷᱚᱴᱚᱱᱟ ᱜᱷᱚᱴᱟᱣᱮᱱᱟ, ᱢᱤᱫᱴᱟᱝ ᱚᱲᱟᱜ ᱨᱮᱱ ᱯᱮ ᱦᱚᱲ, ᱯᱮ ᱦᱚᱲ ᱥᱩᱨ ᱥᱩᱨ ᱠᱚ ᱜᱚᱡ ᱮᱱᱟ᱾ ᱢᱟᱱᱮ ᱢᱟᱲᱟᱝ ᱫᱚ ᱦᱟᱸᱜ ᱠᱤᱢᱤᱱ ᱛᱟᱠᱚᱭ ᱜᱚᱡ ᱮᱱᱟᱭ, ᱤᱱᱟᱹ ᱯᱚᱨᱮ ᱢᱤᱫᱴᱟᱝ ᱦᱚᱯᱚᱱ ᱛᱟᱠᱚᱭ ᱜᱚᱡ ᱮᱱᱟᱭ, ᱤᱱᱟᱹ ᱯᱚᱨᱮ ᱩᱱᱤ ᱦᱟᱲᱟᱢᱮ ᱜᱚᱡ ᱮᱱᱟᱭ᱾ ᱛᱚ ᱱᱚᱜᱼᱚ ᱱᱚᱝᱠᱟ ᱥᱩᱨ ᱥᱩᱨ, ᱢᱟᱱᱮ ᱢᱤᱫ ᱪᱟᱸᱫᱚ ᱵᱷᱤᱛᱤᱨ ᱨᱮᱱᱟᱜ ᱵᱮᱯᱟᱨ ᱠᱟᱱᱟ ᱱᱚᱜᱼᱚ ᱱᱚᱝᱠᱟ᱾ ᱟᱫᱚ ᱟᱹᱰᱤ ᱨᱚᱠᱚᱢ ᱢᱚᱱᱮ ᱨᱮ ᱦᱤᱡᱩᱜᱼᱟ, ᱟᱹᱰᱤ ᱜᱟᱱ ᱵᱚᱱ ᱞᱟᱹᱭᱟ ᱵᱚᱸᱜᱟ ᱵᱩᱨᱩ, ᱟᱹᱰᱤ ᱜᱟᱱ ᱵᱚᱱ ᱞᱟᱹᱭᱟ ᱯᱟᱹᱨᱣᱟᱹ, ᱦᱟᱺᱰᱤ ᱯᱟᱹᱨᱣᱟᱹ᱾ ᱟᱫᱚ ᱦᱟᱺᱰᱤ ᱯᱟᱹᱨᱣᱟᱹ ᱛᱮ ᱡᱩᱫᱤ ᱵᱚᱱ ᱧᱮᱞᱮᱜᱼᱟ, ᱦᱚᱸ, ᱦᱟᱺᱰᱤ ᱯᱟᱹᱨᱣᱟᱹ ᱠᱚ ᱧᱩᱭ ᱛᱟᱦᱮᱸᱫ ᱜᱮᱭᱟ, ᱢᱟᱱᱮ ᱩᱱᱤ ᱦᱚᱯᱚᱱ ᱛᱟᱭ ᱦᱚᱸᱭ ᱧᱩᱭ ᱛᱟᱦᱮᱸᱫ ᱜᱮᱭᱟᱭ, ᱟᱨ ᱩᱱᱤ ᱦᱟᱲᱟᱢ ᱦᱚᱸᱭ ᱧᱩᱭ ᱛᱟᱦᱮᱸᱫ ᱜᱮᱭᱟᱭ, ᱠᱚᱱᱴᱤᱱᱤᱭᱩ ᱫᱷᱟᱨᱟ ᱜᱮ᱾ ᱟᱨ ᱢᱮᱱᱠᱷᱟᱱ ᱦᱟᱹᱱᱤ ᱡᱟᱦᱟᱸᱭ ᱠᱤᱢᱤᱱ ᱦᱟᱸᱜ ᱢᱤᱫᱴᱟᱝ ᱮ ᱵᱚᱸᱜᱟ ᱛᱟᱞᱟᱭᱮᱱ ᱛᱟᱠᱚᱣᱟᱭ, ᱟᱠᱚ ᱚᱲᱟᱜ ᱨᱤᱱᱤᱡ, ᱩᱱᱤ ᱢᱟ ᱦᱟᱸᱜ ᱦᱟᱺᱰᱤ ᱯᱟᱹᱨᱣᱟᱹ ᱢᱟ ᱵᱟᱭ ᱧᱩᱭ ᱛᱟᱦᱮᱸᱫ᱾ ᱦᱳᱭ᱾ ᱟᱪᱪᱷᱟ, ᱦᱟᱺᱰᱤ ᱯᱟᱹᱨᱣᱟᱹ ᱛᱮ ᱩᱱᱤ ᱯᱷᱮᱞ ᱮᱱᱟᱭ, ᱩᱱᱤ ᱵᱟᱭ ᱧᱩᱭ ᱛᱟᱦᱮᱸᱫ, ᱦᱟᱹᱠᱤᱱ ᱫᱚᱠᱤᱱ ᱧᱩᱭ ᱛᱟᱦᱮᱸᱫ᱾ ᱵᱮᱢᱟᱨ ᱟᱡᱟᱨ ᱡᱩᱫᱤ ᱵᱚᱱ ᱞᱟᱹᱭᱟ, ᱵᱮᱢᱟᱨ ᱟᱡᱟᱨ ᱦᱚᱸ ᱡᱩᱫᱤ ᱧᱟᱢᱮᱫ ᱠᱚᱣᱟ, ᱚᱱᱟ ᱦᱚᱸᱵᱚᱱ ᱵᱟᱰᱟᱭ ᱜᱮᱭᱟ᱾ ᱢᱮᱱᱠᱷᱟᱱ ᱡᱮ ᱢᱤᱫ ᱛᱮ ᱵᱮᱢᱟᱨ ᱧᱟᱢ ᱠᱚᱣᱟ, ᱢᱤᱫ ᱪᱟᱸᱫᱚ ᱵᱷᱤᱛᱤᱨ ᱨᱮ ᱡᱷᱚᱛᱚ ᱠᱚ ᱠᱷᱟᱞᱟᱥ ᱪᱟᱵᱟᱜᱼᱟ, ᱱᱚᱜᱼᱚ ᱱᱟ ᱢᱤᱫᱴᱮᱱ ᱟᱹᱰᱤ ᱦᱟᱦᱟᱲᱟ ᱵᱩᱡᱷᱟᱹᱜ ᱠᱟᱱᱟ᱾ ᱟᱹᱰᱤ ᱦᱟᱦᱟᱲᱟ᱾ ᱟᱹᱰᱤ ᱦᱟᱦᱟᱲᱟ᱾ ᱱᱚᱝᱠᱟ ᱜᱷᱚᱴᱚᱱᱟ ᱫᱚ ᱯᱟᱞᱮ, ᱢᱟᱱᱮ, ᱡᱷᱚᱛᱚ ᱚᱲᱟᱜ ᱠᱚᱨᱮ ᱫᱚ ᱵᱟᱝ ᱦᱩᱭᱩᱜ ᱜᱮᱭᱟ᱾ ᱵᱟᱨ ᱦᱚᱲ ᱠᱤᱱ ᱵᱚᱸᱜᱟ ᱛᱟᱞᱟᱭᱮᱱᱟ, ᱩᱱᱠᱤᱱ ᱠᱚ ᱵᱷᱟᱸᱰᱟᱱ ᱠᱮᱫ ᱠᱤᱱᱟ, ᱡᱚᱛᱚᱣᱟᱜ ᱪᱟᱵᱟᱭᱮᱱᱟ᱾ ᱤᱱᱟᱹ ᱯᱚᱨᱮ ᱟᱨ ᱢᱤᱫᱴᱟᱝ᱾ ᱢᱟᱱᱮ ᱠᱟᱛᱷᱟ ᱦᱩᱭᱩᱜ ᱠᱟᱱᱟ, ᱩᱱᱠᱤᱱ ᱵᱟᱨ ᱦᱚᱲᱟᱜ ᱢᱤᱫ ᱛᱮ ᱵᱷᱟᱸᱰᱟᱱ ᱦᱩᱭᱱᱟ᱾ ᱪᱟᱵᱟᱭᱮᱱᱟ᱾ ᱢᱟᱱᱮ ᱵᱷᱟᱸᱰᱟᱱ ᱠᱮᱫ ᱠᱤᱱᱟ ᱠᱚ᱾ ᱟᱪᱪᱷᱟ, ᱠᱷᱚᱨᱪᱚ ᱠᱚ ᱯᱷᱤᱱᱤᱥ ᱠᱮᱜᱼᱟ᱾ ᱤᱱᱟᱹ ᱯᱚᱨᱮ ᱦᱟᱲᱟᱢᱟᱜ ᱥᱤᱨᱤᱭᱟᱞ ᱥᱮᱴᱮᱨ ᱮᱱᱟ᱾ ᱢᱟᱱᱮ ᱵᱷᱟᱸᱰᱟᱱ ᱦᱚᱸᱠᱚ ᱪᱟᱵᱟ ᱠᱟᱜᱼᱟ, ᱱᱚᱜᱼᱚᱭ ᱦᱟᱸᱜ ᱴᱷᱤᱠ ᱴᱷᱟᱠ ᱨᱮ ᱠᱤᱪᱷᱩ ᱫᱤᱱ ᱢᱮᱱᱟᱜ ᱠᱚᱣᱟ᱾ ᱤᱱᱟᱹ ᱯᱚᱨᱮ ᱦᱟᱲᱟᱢᱟᱜ ᱥᱤᱨᱤᱭᱟᱞ ᱥᱮᱴᱮᱨ ᱮᱱᱟ, ᱦᱟᱲᱟᱢ ᱯᱩᱨᱟᱹᱭ ᱵᱚᱸᱜᱟ ᱛᱟᱞᱟᱭᱮᱱᱟ᱾ ᱢᱟᱱᱮ ᱦᱚᱥᱯᱤᱴᱟᱞ ᱥᱮᱴᱮᱨ ᱵᱟᱲᱟᱜ ᱛᱮᱜᱮ ᱱᱟᱛᱮ ᱠᱟᱢᱚ ᱪᱷᱤᱸᱰᱟᱹᱜ᱾ ᱛᱚ ᱱᱚᱜᱼᱚᱭ ᱱᱚᱣᱟ ᱜᱮ ᱟᱹᱰᱤ ᱦᱟᱦᱟᱲᱟ ᱵᱩᱡᱷᱟᱹᱣᱮᱱᱟ᱾ ᱱᱚᱝᱠᱟᱱ ᱜᱷᱚᱴᱚᱱᱟ ᱠᱚ ᱡᱩᱫᱤ ᱟᱯᱮ ᱥᱮᱫ ᱨᱮ ᱜᱷᱚᱴᱟᱣ ᱟᱠᱟᱱᱟ, ᱛᱚᱵᱮ ᱫᱚ ᱠᱚᱢᱮᱱᱴ ᱠᱟᱛᱮᱫ ᱵᱟᱰᱟᱭ ᱦᱚᱪᱚ ᱞᱤᱧ ᱯᱮ᱾ ᱟᱨ ᱡᱷᱚᱛᱚ ᱠᱷᱚᱱ ᱠᱚᱱᱯᱷᱤᱭᱩᱡᱚᱱ ᱡᱤᱱᱤᱥ ᱫᱚ ᱦᱩᱭᱩᱜ ᱠᱟᱱᱟ, ᱱᱚᱜᱼᱚᱭ ᱟᱵᱚ ᱥᱟᱶᱛᱟ ᱨᱮ ᱢᱤᱫᱴᱟᱝ ᱢᱮᱱᱟᱜ ᱠᱟᱜᱼᱟ ᱰᱟᱹᱱ ᱵᱷᱩᱛ ᱪᱩᱲᱤᱱ ᱵᱚᱸᱜᱟ ᱵᱩᱨᱩ, ᱱᱚᱜᱼᱚᱭ ᱱᱚᱣᱟ ᱤᱫᱤ ᱠᱟᱛᱮ᱾ ᱟᱫᱚ ᱚᱱᱟᱜᱮ ᱡᱩᱫᱤ ᱱᱚᱣᱟ ᱠᱚ ᱵᱚᱸᱜᱟ ᱵᱩᱨᱩ ᱠᱚ ᱵᱟᱹᱲᱤᱡ ᱟᱠᱟᱱ ᱠᱷᱟᱹᱛᱤᱨ ᱟᱨ ᱵᱟᱝ ᱪᱮᱫ ᱠᱚ ᱮᱴᱠᱮᱴᱚᱬᱮ ᱠᱷᱟᱹᱛᱤᱨ ᱱᱚᱝᱠᱟᱱ ᱜᱷᱚᱴᱚᱱᱟ ᱠᱚ ᱜᱷᱚᱴᱟᱣ ᱟᱠᱟᱱᱟ, ᱥᱮ ᱥᱟᱹᱨᱤ ᱨᱮᱜᱮ ᱩᱱᱠᱩᱣᱟᱜ ᱦᱚᱲᱢᱚ ᱨᱮᱫᱚ ᱵᱮᱢᱟᱨ ᱟᱡᱟᱨ ᱛᱟᱦᱮᱸ ᱠᱟᱱᱟ᱾ ᱟᱨ ᱱᱮᱛᱟᱨ ᱰᱤᱡᱤᱴᱟᱞ ᱡᱩᱜᱽ ᱨᱮ, ᱢᱚᱰᱟᱨᱱ ᱡᱩᱜᱽ ᱨᱮ ᱟᱭᱢᱟ ᱜᱟᱱ ᱵᱮᱢᱟᱨ ᱟᱡᱟᱨ ᱦᱚᱸ ᱢᱮᱱᱟᱜ ᱠᱟᱜᱼᱟ, ᱡᱟᱦᱟᱸ ᱧᱩᱛᱩᱢ ᱦᱚᱸ ᱵᱟᱵᱚᱱ ᱵᱟᱲᱟᱭᱟ ᱦᱚᱲᱢᱚ ᱨᱮ᱾ ᱱᱮᱛᱟᱨᱟᱜ ᱵᱮᱢᱟᱨ ᱟᱡᱟᱨ ᱫᱚ ᱱᱚᱜᱼᱚᱭ ᱵᱷᱟᱭᱨᱟᱥ ᱜᱮ ᱯᱟᱹᱦᱤᱞ ᱢᱟ ᱵᱟᱠᱚ ᱵᱟᱲᱟᱭ ᱛᱟᱦᱮᱸᱫ᱾ ᱦᱳᱭ, ᱵᱷᱟᱭᱨᱟᱥ ᱢᱤᱫᱴᱮᱱ ᱱᱚᱝᱠᱟᱱ ᱡᱤᱱᱤᱥ, ᱠᱳᱨᱳᱱᱟ ᱵᱷᱟᱭᱨᱟᱥ ᱡᱟᱦᱟᱸ ᱞᱮᱠᱟ ᱦᱮᱡ ᱮᱱᱟᱭ, ᱟᱢ ᱧᱟᱢ ᱠᱮᱫ ᱢᱮᱭᱟ, ᱚᱱᱟ ᱵᱮᱢᱟᱨ ᱵᱟᱲᱟᱭ ᱵᱟᱲᱟᱜ ᱛᱮ ᱟᱢ ᱫᱚᱢ ᱪᱟᱵᱟ ᱟᱠᱟᱱᱟ᱾ ᱪᱟᱵᱟ ᱟᱠᱟᱱᱟ᱾ ᱟᱨᱦᱚᱸ ᱚᱲᱟᱜ ᱨᱤᱱᱤᱡ ᱥᱟᱵ ᱛᱚᱨᱟ ᱠᱟᱫᱮᱭᱟ ᱟᱢ ᱥᱟᱞᱟᱜ ᱛᱮ᱾ ᱟᱨᱦᱚᱸ ᱢᱤᱫᱴᱟᱝ ᱮ ᱥᱟᱵ ᱛᱚᱨᱟ ᱠᱟᱫᱟ᱾ ᱢᱟᱱᱮ ᱱᱚᱣᱟ ᱵᱷᱟᱭᱨᱟᱥ ᱡᱤᱱᱤᱥ ᱱᱚᱝᱠᱟᱱᱟ᱾ ᱟᱫᱚ ᱚᱱᱠᱟ ᱜᱮ ᱢᱟᱱᱮ ᱵᱟᱝ ᱧᱩᱛᱩᱢ ᱵᱷᱟᱭᱨᱟᱥ ᱥᱮ ᱵᱟᱝ ᱵᱟᱰᱟᱭ ᱨᱩᱣᱟᱹ ᱠᱚ ᱟᱡᱟᱨ ᱠᱚ ᱚᱱᱮ ᱚᱱᱠᱟᱱᱟᱜ ᱧᱟᱢ ᱠᱟᱛᱮᱫ ᱱᱩᱠᱩ ᱥᱟᱞᱟᱜ ᱫᱚ ᱱᱚᱝᱠᱟ ᱜᱷᱚᱴᱚᱱᱟ ᱜᱷᱚᱴᱟᱣᱮᱱᱟ, ᱥᱮ ᱥᱟᱹᱨᱤᱜᱮ ᱵᱚᱸᱜᱟ ᱵᱩᱨᱩ ᱠᱚ ᱮᱴᱠᱮᱴᱚᱬᱮ ᱠᱷᱟᱹᱛᱤᱨ ᱱᱚᱝᱠᱟᱱ ᱜᱷᱚᱴᱚᱱᱟ ᱜᱷᱚᱴᱟᱣᱮᱱᱟ᱾ ᱥᱟᱱᱟᱢ ᱞᱮᱠᱟᱱᱟᱜ ᱠᱚᱢᱮᱱᱴ ᱟᱯᱮ ᱪᱮᱛᱟᱱ ᱨᱮ ᱦᱟᱸᱜ ᱞᱤᱧ ᱟᱲᱟᱜ ᱠᱮᱜᱼᱟ᱾ ᱟᱲᱟᱜ ᱠᱮᱜᱼᱟ, ᱦᱳᱭ᱾ ᱠᱚᱢᱮᱱᱴ ᱯᱟᱲᱦᱟᱣ ᱟᱹᱰᱤ ᱜᱟᱱ ᱦᱚᱲ ᱠᱚ ᱯᱟᱲᱦᱟᱣᱟ, ᱟᱹᱞᱤᱧ ᱥᱩᱢᱩᱝ ᱫᱚ ᱵᱟᱝᱟ, ᱟᱹᱰᱤ ᱜᱟᱱ ᱠᱚ ᱯᱟᱲᱦᱟᱣᱟ ᱡᱮ ᱥᱟᱹᱨᱤᱜᱮ ᱚᱠᱟ ᱞᱮᱠᱟᱱᱟᱜ ᱠᱚᱢᱮᱱᱴ ᱵᱟᱹᱲᱛᱤ ᱦᱮᱡ ᱟᱠᱟᱱᱟ, ᱡᱮ ᱪᱮᱫ ᱠᱚ ᱠᱟᱨᱚᱱ ᱤᱫᱤ ᱠᱟᱛᱮ ᱚᱱᱠᱟ ᱜᱷᱚᱴᱚᱱᱟ ᱜᱷᱚᱴᱟᱣ ᱟᱠᱟᱱᱟ᱾ ᱟᱨ ᱟᱜᱟᱢ ᱫᱤᱱ ᱨᱮ ᱩᱱᱠᱩ ᱯᱷᱮᱢᱤᱞᱤ ᱦᱚᱲ ᱟᱨ ᱪᱮᱫ ᱠᱚᱠᱚ ᱪᱤᱠᱟᱹᱭᱟ, ᱢᱟᱱᱮ ᱡᱩᱫᱤ ᱚᱠᱚᱭ ᱠᱚ ᱦᱟᱸᱜ ᱵᱚᱱ ᱵᱟᱰᱟᱭ ᱠᱟᱜᱼᱟ ᱱᱚᱣᱟ ᱠᱚ ᱵᱤᱥᱚᱭ ᱛᱮ ᱱᱚᱝᱠᱟᱱ ᱮᱴᱠᱮᱴᱚᱬᱮ ᱤᱫᱤ ᱠᱟᱛᱮᱫ ᱜᱷᱚᱴᱚᱱᱟ ᱠᱚ ᱜᱷᱚᱴᱟᱜ ᱜᱮᱭᱟ, ᱛᱚ ᱥᱚᱞᱩᱥᱚᱱ ᱠᱚ ᱠᱤᱪᱷᱩ ᱮᱢ ᱛᱟᱵᱚᱱ ᱯᱮ᱾ ᱦᱳᱭ, ᱦᱳᱭ᱾ ᱦᱟᱦᱟᱲᱟ ᱵᱩᱡᱷᱟᱹᱣᱮᱱᱟ, ᱢᱟᱱᱮ ᱢᱤᱫᱴᱟᱝ ᱯᱷᱮᱢᱤᱞᱤ ᱠᱷᱚᱡ ᱥᱮ᱾ ᱟᱪᱪᱷᱟ, ᱚᱱᱠᱟ ᱢᱟ ᱦᱟᱸᱜ ᱵᱚᱱ ᱜᱩᱡᱩᱜ ᱠᱟᱱ ᱜᱮᱭᱟ, ᱴᱟᱴᱠᱟ ᱢᱟ ᱢᱤᱫ ᱦᱚᱲ ᱦᱚᱨ ᱛᱮ ᱪᱟᱞᱟᱜ ᱠᱟᱱᱟᱭ, ᱜᱟᱹᱰᱤ ᱛᱮ ᱫᱷᱚᱠᱟᱭᱮᱱᱟᱭ, ᱚᱱᱟ ᱵᱚᱱ ᱞᱟᱹᱭᱮᱜᱼᱟ, "ᱚ, ᱵᱷᱟᱜᱽᱜᱚ ᱠᱷᱟᱨᱟᱯ ᱜᱮᱛᱟᱭᱟ, ᱜᱟᱹᱰᱤ ᱛᱮ ᱫᱷᱚᱠᱟᱭᱮᱱᱟᱭ, ᱜᱚᱡ ᱮᱱᱟᱭ᱾" ᱟᱪᱪᱷᱟ, ᱢᱤᱫ ᱦᱚᱲ ᱜᱟᱹᱰᱤ ᱛᱮ ᱫᱷᱚᱠᱟᱭᱮᱱᱟᱭ, ᱟᱨ ᱢᱤᱫ ᱫᱤᱱ ᱟᱢ ᱵᱟᱵᱟ ᱵᱟᱹᱫᱽ ᱮ ᱪᱟᱞᱟᱣ ᱠᱚᱜᱼᱟᱭ, ᱩᱱᱤ ᱵᱤᱧ ᱮ ᱜᱮᱨᱟᱭᱟ, ᱩᱱᱤ ᱦᱚᱸᱭ ᱜᱚᱡ ᱮᱱᱟᱭ᱾ ᱤᱱᱟᱹ ᱯᱚᱨᱮ ᱟᱯᱮ ᱚᱲᱟᱜ ᱨᱤᱱᱤᱡ ᱢᱤᱫᱴᱟᱝ ᱠᱩᱲᱤ ᱦᱚᱯᱚᱱ, ᱩᱱᱤ ᱛᱩᱯᱩᱱᱮ ᱪᱟᱞᱟᱣ ᱠᱚᱜᱼᱟᱭ, ᱚᱸᱰᱮ ᱜᱟᱰᱟ ᱨᱮ ᱩᱱᱩᱢᱮᱱᱟᱭ᱾ ᱢᱟᱱᱮ ᱱᱚᱜᱼᱚᱭ ᱱᱚᱝᱠᱟ ᱡᱩᱫᱤ ᱥᱤᱨᱤᱭᱟᱞᱚᱜᱼᱟ, ᱚᱲᱟᱜ ᱦᱚᱲ ᱜᱚᱡ ᱜᱮᱠᱚ ᱥᱤᱨᱤᱭᱟᱞᱚᱜᱼᱟ, ᱢᱟᱱᱮ ᱢᱚᱱᱮᱨᱮ ᱦᱟᱦᱟᱲᱟ ᱵᱩᱡᱷᱟᱹᱜᱼᱟ ᱥᱮ? ᱵᱚᱛᱚᱨ ᱦᱚᱸ ᱵᱩᱡᱷᱟᱹᱜᱼᱟ, ᱵᱚᱛᱚᱨ ᱦᱚᱸ ᱵᱩᱡᱷᱟᱹᱜᱼᱟ, ᱪᱤᱱᱛᱟᱹ ᱵᱩᱡᱷᱟᱹᱜᱼᱟ᱾ ᱱᱤᱛᱚᱜ ᱱᱚᱝᱠᱟ ᱠᱟᱱᱟ ᱥᱤᱪᱩᱭᱮᱥᱚᱱ, ᱚᱱᱟ ᱚᱲᱟᱜ ᱨᱮ ᱢᱟᱱᱮ ᱟᱫᱚ ᱠᱚᱲᱟ ᱦᱚᱲ ᱜᱮ ᱵᱟᱹᱱᱩᱜ ᱠᱚᱣᱟ᱾ ᱩᱱᱤ ᱡᱮ ᱡᱟᱦᱟᱸᱧ ᱞᱟᱹᱭᱮᱫ ᱛᱟᱦᱮᱸᱜᱼᱟ ᱡᱮ ᱩᱱᱤ ᱦᱟᱲᱟᱢᱮ ᱜᱚᱡ ᱮᱱᱟ, ᱩᱱᱤ ᱦᱟᱲᱟᱢ ᱨᱮᱱ ᱵᱚᱭᱦᱟ ᱢᱟ ᱢᱮᱱᱟᱜ ᱠᱚᱣᱟ, ᱢᱮᱱᱠᱷᱟᱱ ᱦᱟᱲᱟᱢ ᱨᱤᱱᱤᱡ ᱦᱚᱯᱚᱱ ᱫᱚ ᱢᱤᱫᱴᱟᱝ ᱜᱮ ᱛᱟᱦᱮᱸ ᱠᱟᱱᱟ᱾ ᱦᱚᱯᱚᱱ ᱦᱚᱯᱚᱱ ᱮᱨᱟ᱾ ᱦᱳᱭ᱾ ᱟᱪᱪᱷᱟ, ᱦᱟᱲᱟᱢ ᱡᱩᱫᱤ ᱢᱤᱫᱴᱟᱝ ᱜᱮ ᱛᱟᱦᱮᱸ ᱠᱟᱱᱟᱭ ᱦᱚᱯᱚᱱ, ᱦᱚᱯᱚᱱ ᱢᱟᱭ ᱜᱚᱡ ᱮᱱᱟᱭ, ᱦᱟᱲᱟᱢ ᱦᱚᱸᱭ ᱜᱚᱡ ᱮᱱᱟᱭ᱾ ᱟᱪᱪᱷᱟ, ᱩᱱᱤ ᱦᱚᱯᱚᱱ ᱨᱮᱱ ᱮᱠᱷᱮᱱ ᱦᱚᱯᱚᱱ ᱮᱨᱟ, ᱦᱚᱯᱚᱱᱮ ᱵᱟᱯᱞᱟ ᱟᱠᱟᱱᱟ, ᱮᱠᱷᱮᱱ ᱦᱚᱯᱚᱱ ᱮᱨᱟ, ᱢᱟᱱᱮ ᱚᱱᱟ ᱚᱲᱟᱜ ᱨᱮᱫᱚ ᱱᱤᱛ ᱫᱚ ᱞᱟᱹᱭ ᱞᱮᱠᱷᱟᱱ ᱫᱚ ᱮᱠᱷᱮᱱ ᱠᱩᱲᱤ ᱦᱚᱲ ᱢᱮᱱᱟᱜ ᱠᱚᱣᱟ᱾ ᱢᱚᱬᱮ ᱜᱚᱴᱟᱝ᱾ ᱩᱱᱤ ᱜᱚᱲᱚᱢ ᱵᱩᱰᱷᱤ ᱦᱮᱱᱟᱭᱟ, ᱢᱟᱱᱮ ᱩᱱᱤ ᱠᱚᱲᱟ ᱟᱡ ᱟᱭᱳ ᱢᱮᱱᱟᱭᱟ, ᱠᱚᱲᱟᱭ ᱵᱟᱹᱦᱩ ᱦᱟᱸᱜ ᱢᱤᱫᱴᱟᱝ ᱢᱮᱱᱟᱭ ᱠᱟᱫᱮ, ᱟᱨ ᱱᱟᱹᱠᱩ ᱦᱟᱸᱜ ᱜᱤᱫᱽᱨᱟᱹ ᱢᱮᱱᱟᱜ ᱠᱟᱜ ᱠᱚᱣᱟ᱾ ᱟᱨ ᱡᱚ ᱵᱟᱫ ᱵᱟᱹᱠᱤ ᱡᱚ ᱟᱠᱚ ᱚᱲᱟᱜ ᱨᱮᱱ ᱠᱤᱢᱤᱱ ᱠᱚ, ᱠᱤ ᱢᱟᱨᱟᱝᱵᱟ ᱦᱚᱲ ᱠᱚ, ᱠᱤ ᱚᱱᱠᱟᱜᱮ ᱦᱚᱯᱚᱱᱵᱟ ᱦᱚᱲ ᱠᱚ, ᱩᱱᱠᱩ ᱠᱚᱫᱚ ᱠᱚ ᱠᱷᱚᱞᱟᱥ ᱪᱟᱵᱟ ᱟᱠᱟᱱᱟ᱾ ᱢᱟᱱᱮ ᱠᱚᱲᱟ ᱦᱚᱲ ᱜᱮ ᱵᱟᱠᱚ ᱥᱟᱨᱮᱡ ᱟᱠᱟᱱᱟ, ᱞᱟᱹᱭ ᱜᱟᱱᱚᱜᱚᱜᱼᱟ᱾ ᱚᱱᱮ ᱚᱱᱠᱟ, ᱢᱟᱱᱮ ᱮᱡᱽ ᱥᱟᱴᱷᱤᱭᱟᱹ ᱯᱟᱨᱚᱢᱚᱜ ᱠᱟᱱᱟ, ᱵᱚᱸᱜᱟᱜ ᱠᱟᱱᱟ ᱠᱚ, ᱚᱱᱟ ᱵᱷᱮᱜᱟᱨ ᱠᱟᱛᱷᱟ᱾ ᱚᱱᱟ ᱵᱷᱮᱜᱟᱨ, ᱦᱮᱸ᱾ ᱵᱟᱝ, ᱥᱟᱴᱷᱤᱭᱟᱹ ᱫᱚ ᱵᱟᱝ, 40, 45, 50, ᱱᱮᱜᱼᱮ ᱱᱤᱭᱟᱹ ᱵᱷᱤᱛᱤᱨ ᱨᱮᱜᱮ 30 ᱛᱮᱫ ᱠᱚ ᱯᱟᱨᱚᱢᱮᱜᱼᱟ, 40, 45, 50 ᱵᱷᱤᱛᱤᱨ ᱨᱮ᱾ ᱟᱨ ᱩᱱᱤ ᱠᱤᱢᱤᱱ ᱢᱤᱫᱴᱟᱝ ᱡᱟᱦᱟᱸᱭ ᱵᱚᱸᱜᱟ ᱛᱟᱞᱟᱭᱮᱱᱟ, ᱩᱱᱤ ᱫᱚ 25 ᱜᱟᱱᱮ ᱦᱩᱭᱩᱜᱼᱟ, ᱟᱹᱰᱤ ᱰᱷᱮᱨ ᱫᱚ ᱵᱟᱭ ᱦᱩᱭᱩᱜᱼᱟ, 25 ᱜᱟᱱ ᱯᱟᱞᱮ ᱦᱩᱭᱩᱜᱼᱟ᱾ ᱛᱚ ᱱᱚᱜᱼᱚᱭ ᱱᱚᱝᱠᱟ ᱜᱷᱚᱴᱚᱱᱟ᱾ ᱟᱫᱚ ᱢᱤᱫ ᱛᱮ ᱡᱩᱫᱤ ᱢᱤᱫᱴᱟᱝ ᱚᱲᱟᱜ ᱨᱮᱱ ᱠᱚ ᱥᱤᱨᱤᱭᱟᱞᱮᱜᱼᱟ, ᱡᱟᱦᱟᱸ ᱞᱮᱠᱟᱧ ᱞᱟᱹᱭ ᱠᱮᱜᱼᱟ, ᱚᱱᱮ ᱜᱟᱰᱟ ᱜᱷᱟᱴ ᱨᱮ ᱵᱤᱧ ᱥᱚᱜᱟᱜ ᱛᱮ, ᱵᱟᱠᱷᱟᱡ ᱦᱚᱨ ᱵᱤᱨ ᱨᱮ ᱮᱠᱥᱤᱰᱮᱱᱴ ᱛᱮ, ᱦᱟᱦᱟᱲᱟ ᱵᱩᱡᱷᱟᱹᱜᱼᱟ, ᱵᱚᱛᱚᱨ ᱦᱚᱸ ᱵᱩᱡᱷᱟᱹᱜᱼᱟ᱾ ᱟᱹᱰᱤ ᱵᱚᱛᱚᱨ ᱥᱮ᱾ ᱟᱨ ᱚᱱᱟ ᱚᱲᱟᱜ ᱨᱮ ᱠᱩᱲᱤ ᱦᱚᱯᱚᱱ ᱱᱤᱛᱚᱜ ᱮᱠᱞᱟ, ᱢᱟᱱᱮ ᱚᱠᱟ ᱞᱮᱠᱟ ᱢᱤᱫᱴᱟᱝ ᱮᱴᱟᱜ ᱨᱚᱠᱚᱢ ᱢᱟᱦᱚᱞ᱾ ᱱᱟᱣᱟ ᱠᱚ ᱠᱷᱚᱨᱪᱚ ᱪᱟᱵᱟᱭᱮᱱᱟ, ᱵᱷᱟᱸᱰᱟᱱ ᱩᱢ ᱠᱚ ᱪᱟᱵᱟᱭᱮᱱᱟ, ᱱᱟᱹᱭᱟᱜ ᱥᱤᱨᱤᱭᱟᱞ ᱥᱮᱴᱮᱨᱱᱟ᱾ ᱟᱫᱚ ᱟᱹᱰᱤ ᱠᱚᱱᱯᱷᱤᱭᱩᱡᱽ, ᱤᱧ ᱫᱚ ᱱᱚᱝᱠᱟ ᱠᱚᱱᱯᱷᱤᱭᱩᱡᱽ ᱤᱧ ᱵᱩᱡᱷᱟᱹᱣᱮᱫᱼᱟ ᱡᱷᱚᱛᱚ ᱥᱮᱱ ᱛᱮᱜᱮ᱾ ᱤᱧ ᱫᱚ ᱡᱮ ᱦᱟᱱᱟ ᱵᱟᱹᱧ ᱥᱟᱯᱳᱨᱴᱮᱜᱼᱟ ᱥᱮ ᱱᱟᱣᱟ ᱵᱟᱹᱧ ᱥᱟᱯᱳᱨᱴᱮᱜᱼᱟ, ᱚᱱᱠᱟ ᱫᱚ ᱵᱟᱝ᱾ ᱤᱧ ᱫᱚ ᱵᱟᱱᱟᱨ ᱜᱤᱧ ᱥᱟᱯᱳᱨᱴᱮᱜᱼᱟ, ᱢᱮᱰᱤᱠᱮᱞ ᱥᱟᱭᱮᱱᱥ ᱦᱚᱧ ᱥᱟᱯᱳᱨᱴᱮᱜᱼᱟ, ᱵᱮᱢᱟᱨ ᱟᱡᱟᱨ ᱠᱚᱧ ᱥᱟᱯᱳᱨᱴᱮᱜᱼᱟ, ᱚᱱᱟ ᱥᱟᱞᱟᱜ ᱛᱮ ᱱᱚᱜᱼᱚᱭ ᱡᱮ ᱟᱸᱫᱷᱟ ᱯᱟᱹᱛᱭᱟᱹᱣ ᱡᱮ ᱵᱚᱸᱜᱟ ᱵᱩᱨᱩ ᱵᱚᱱ ᱞᱟᱹᱭᱟ, ᱚᱱᱟ ᱦᱚᱧ ᱥᱟᱯᱳᱨᱴᱮᱜᱼᱟ᱾ ᱦᱟᱦᱟᱲᱟ ᱫᱚ ᱱᱚᱣᱟ ᱵᱩᱡᱷᱟᱹᱜᱼᱟ, ᱟᱡᱟᱨ ᱵᱟᱞᱟ ᱦᱚᱸ ᱠᱟᱹᱴᱤᱡ ᱚᱱᱠᱟ ᱥᱤᱨᱤᱭᱟᱞ ᱫᱚ ᱵᱟᱠᱚ ᱜᱚᱡᱚᱜ ᱠᱟᱱᱟ᱾ ᱵᱟᱝᱟ, ᱵᱟᱝᱟ᱾ ᱟᱯᱮ ᱚᱲᱟᱜ ᱨᱮᱱ ᱜᱮ ᱚᱱᱠᱟ ᱟᱡᱟᱨ ᱧᱟᱢ ᱠᱮᱫ ᱯᱮᱭᱟ, ᱥᱤᱨᱤᱭᱟᱞ ᱯᱮ ᱜᱚᱡ ᱟᱠᱟᱱᱟ᱾ ᱟᱨ ᱢᱟ ᱫᱩᱱᱤᱭᱟᱹ ᱨᱮ ᱢᱟ ᱠᱟᱛᱮ ᱦᱩᱭ ᱠᱚᱜᱼᱟ, ᱡᱚᱛᱚ ᱦᱚᱲᱮᱢ ᱜᱚᱡ ᱪᱟᱵᱟᱜ ᱚᱱᱟ ᱫᱚ ᱢᱤᱫᱴᱟᱝ ᱮᱠᱥᱤᱰᱮᱱᱴ, ᱢᱤᱫ ᱫᱷᱟᱣ ᱨᱮᱢ ᱫᱷᱚᱠᱟᱭᱮᱱᱟ, ᱵᱚᱞᱮᱨᱳ ᱢᱮᱥᱟ ᱢᱤᱫ ᱵᱚᱞᱮᱨᱳ ᱯᱮ ᱛᱟᱦᱮᱸ ᱠᱟᱱᱟ, ᱚᱱᱟ ᱵᱷᱮᱜᱟᱨ᱾ ᱢᱤᱫᱴᱟᱝ ᱥᱤᱨᱤᱭᱟᱞ, ᱢᱤᱫᱴᱟᱝ ᱵᱷᱮᱜᱟᱨ ᱵᱷᱮᱜᱟᱨ ᱨᱩᱣᱟᱹ ᱛᱮᱯᱮ ᱜᱩᱡᱩᱜᱼᱟ, ᱢᱤᱫᱴᱟᱝ ᱥᱤᱨᱤᱭᱟᱞ, ᱱᱚᱣᱟ ᱦᱟᱦᱟᱲᱟ ᱵᱩᱡᱷᱟᱹᱜ ᱠᱟᱱᱟ᱾ ᱛᱟᱯᱚᱨᱮ ᱮᱡᱽ ᱦᱚᱸ ᱰᱤᱯᱷᱟᱨᱮᱱᱥ ᱜᱮᱭᱟ᱾ ᱦᱟᱲᱟᱢᱟᱜ ᱮᱡᱽ 55 ᱜᱟᱱ ᱦᱩᱭᱩᱜᱼᱟ, ᱥᱟᱴᱷᱤᱭᱟᱹ ᱵᱟᱭ ᱥᱮᱴᱮᱨ ᱠᱟᱜᱼᱟᱭ᱾ ᱠᱚᱲᱟ ᱮᱡᱽ ᱩᱱᱤ 40 ᱜᱟᱱᱮ ᱦᱩᱭᱩᱜᱼᱟᱭ᱾ ᱟᱪᱪᱷᱟ, ᱵᱟᱹᱦᱩ ᱠᱩᱲᱤ ᱢᱤᱫᱴᱟᱝ ᱟᱠᱚ ᱚᱲᱟᱜ ᱨᱤᱱᱤᱡ ᱠᱤᱢᱤᱱ ᱚᱠᱚᱭ ᱦᱟᱸᱜ ᱟᱠᱚ ᱵᱚᱝᱥᱚ ᱨᱤᱱᱤᱡ, ᱩᱱᱤᱭᱟᱜ ᱮᱡᱽ ᱦᱩᱭᱩᱜ ᱠᱟᱱᱟ 25 ᱜᱟᱱ᱾ ᱱᱚᱜᱼᱚᱭ ᱡᱮ ᱮᱡᱽ ᱦᱚᱸ ᱰᱤᱯᱷᱟᱨᱮᱱᱥ ᱢᱮᱱᱟᱜ ᱠᱟᱜᱼᱟ᱾ ᱟᱪᱪᱷᱟ, ᱨᱩᱣᱟᱹ ᱟᱡᱟᱨ, ᱯᱟᱹᱨᱣᱟᱹ ᱧᱩ ᱡᱩᱫᱤ ᱵᱚᱱ ᱢᱮᱛᱟᱭᱟ, ᱩᱱᱤ ᱢᱤᱫᱴᱟᱝ ᱦᱟᱲᱟᱢ ᱫᱷᱚᱨᱟ ᱡᱮ ᱩᱱᱠᱩ ᱦᱟᱲᱟᱢ ᱦᱚᱲ ᱢᱟᱠᱚ ᱯᱟᱹᱨᱣᱟᱹ ᱠᱚ ᱧᱩᱭ ᱜᱮᱭᱟ, ᱩᱱᱤ ᱫᱚ ᱦᱟᱲᱟᱢ ᱦᱚᱲ ᱯᱟᱹᱨᱣᱟᱹ ᱧᱩ ᱛᱮ, ᱚᱱᱟᱢ ᱞᱟᱹᱭᱟ ᱠᱤᱰᱱᱤ ᱯᱷᱮᱞ ᱮᱱ ᱛᱟᱭᱟ, ᱞᱤᱵᱷᱚᱨ ᱠᱚ ᱰᱮᱢᱮᱡᱽ ᱮᱱᱟ᱾ ᱟᱪᱪᱷᱟ, ᱠᱚᱲᱟ ᱦᱚᱲ, ᱟᱪᱪᱷᱟ, ᱠᱚᱲᱟ ᱦᱚᱲ ᱦᱚᱸᱠᱚ ᱧᱩᱭ ᱜᱮᱭᱟ, ᱩᱱᱤ ᱦᱚᱸ ᱚᱱᱟ ᱦᱚᱸᱢ ᱞᱟᱹᱭ ᱠᱮᱫ᱾ ᱟᱪᱪᱷᱟ, ᱱᱟᱹᱭ ᱵᱟᱹᱦᱩ ᱠᱩᱲᱤ, ᱱᱩᱭᱟᱜ ᱢᱟ ᱨᱮᱠᱚᱨᱰ ᱵᱟᱹᱱᱩᱜᱼᱟ, ᱦᱟᱹᱱᱠᱩᱣᱟᱜ ᱫᱷᱚᱨᱟ ᱡᱮ ᱨᱮᱠᱚᱨᱰ ᱢᱮᱱᱟᱜᱼᱟ, ᱱᱩᱠᱩ ᱫᱤᱱ ᱵᱷᱟᱹᱴᱤ ᱠᱚ ᱪᱟᱞᱟᱜ ᱛᱟᱦᱮᱸᱫ᱾ ᱢᱮᱱᱠᱷᱟᱱ ᱱᱟᱹᱭ ᱡᱮ ᱵᱟᱹᱦᱩ ᱠᱩᱲᱤ ᱠᱤᱢᱤᱱ ᱛᱟᱠᱚ, ᱩᱱᱤᱭᱟᱜ ᱢᱟ ᱨᱮᱠᱚᱨᱰ ᱵᱟᱹᱱᱩᱜᱼᱟ᱾ ᱩᱱᱤ ᱛᱚᱵᱮ ᱪᱤᱠᱟᱹᱛᱮ? ᱩᱱᱤ ᱪᱮᱫ ᱵᱮᱢᱟᱨ ᱟᱴᱟᱠ ᱠᱮᱫᱮᱭᱟ? ᱯᱟᱹᱨᱣᱟᱹ ᱧᱩ ᱵᱮᱢᱟᱨ ᱢᱟ ᱵᱟᱝᱟ, ᱛᱚ ᱩᱱᱤ ᱵᱷᱮᱜᱟᱨ ᱵᱮᱢᱟᱨ᱾ ᱛᱚ ᱱᱚᱜᱼᱚ ᱱᱚᱝᱠᱟ᱾ ᱟᱫᱚ ᱱᱤᱛᱚᱜ ᱫᱚ ᱡᱟᱦᱟᱸᱭ ᱠᱚᱠᱚ ᱥᱟᱨᱮᱡ ᱮᱱᱟ ᱚᱱᱟ ᱯᱷᱮᱢᱤᱞᱤ ᱠᱚᱨᱮ, ᱩᱱᱠᱩ ᱵᱚᱛᱚᱨ ᱠᱚ ᱵᱩᱡᱷᱟᱹᱣᱟ᱾ ᱯᱟᱞᱮ ᱤᱧᱟᱹᱜ ᱥᱤᱨᱤᱭᱟᱞ ᱵᱩᱡᱷᱟᱹᱜ ᱥᱮᱴᱮᱨᱚᱜ ᱠᱟᱱᱟ᱾ ᱤᱱᱟᱹ ᱯᱚᱨᱮ ᱤᱧᱟᱹᱜ ᱥᱤᱨᱤᱭᱟᱞ᱾ ᱯᱟᱞᱮ ᱤᱧᱟᱹᱜ ᱥᱤᱨᱤᱭᱟᱞ ᱥᱮᱴᱮᱨᱚᱜ ᱠᱟᱱᱟ, ᱚᱱᱮ ᱚᱱᱠᱟ ᱵᱩᱡᱷᱟᱹᱜ᱾ ᱛᱚ ᱱᱚᱣᱟ ᱠᱚ ᱢᱩᱫᱽ ᱨᱮ ᱡᱟᱦᱟᱸ ᱜᱚᱫ ᱟᱠᱟᱱ ᱜᱮ, ᱱᱚᱣᱟ ᱵᱷᱤᱰᱤᱭᱳ ᱡᱩᱫᱤ ᱢᱮᱰᱤᱠᱮᱞ ᱥᱟᱭᱮᱱᱥ ᱵᱟᱞᱟ ᱯᱮ ᱧᱮᱞᱮᱜᱼᱟ, ᱛᱚᱵᱮ ᱦᱚᱸ ᱵᱮᱥ ᱜᱮᱭᱟ᱾ ᱡᱩᱫᱤ ᱟᱵᱚ ᱵᱚᱸᱜᱟ ᱵᱩᱨᱩ ᱰᱤᱯᱟᱨᱴᱢᱮᱱᱴ ᱵᱟᱞᱟ ᱯᱮ ᱧᱮᱞᱮᱜᱼᱟ, ᱛᱚᱵᱮ ᱦᱚᱸ ᱵᱮᱥ ᱜᱮᱭᱟ᱾ ᱥᱟᱱᱟᱢ ᱞᱮᱠᱟᱱ ᱠᱚ ᱜᱮ ᱠᱚᱢᱮᱱᱴ ᱵᱚᱠᱥ ᱫᱚ ᱯᱷᱟᱸᱠᱟ ᱜᱮᱭᱟ, ᱠᱚᱢᱮᱱᱴ ᱛᱟᱵᱚᱱ ᱯᱮ᱾ ᱦᱳᱭ᱾ ᱠᱚᱢᱮᱱᱴ ᱛᱟᱵᱚᱱ ᱯᱮ, ᱱᱚᱜᱼᱚᱭ ᱡᱮ ᱢᱤᱫ ᱥᱤᱨᱤᱭᱟᱞ ᱛᱮ ᱡᱟᱦᱟᱸᱭ ᱚᱲᱟᱜ ᱦᱚᱲ ᱠᱚ ᱵᱚᱸᱜᱟ ᱛᱟᱞᱟᱭᱮᱱᱟ, ᱱᱚᱣᱟ ᱯᱟᱹᱪᱷᱞᱟᱹ ᱨᱮᱱᱟᱜ ᱠᱟᱨᱚᱱ ᱪᱮᱫ? ᱱᱚᱣᱟ ᱯᱟᱹᱪᱷᱞᱟᱹ ᱨᱮᱱᱟᱜ ᱠᱟᱨᱚᱱ ᱫᱚ ᱵᱚᱸᱜᱟ ᱵᱩᱨᱩ ᱮᱴᱠᱮᱴᱚᱬᱮ, ᱵᱚᱸᱜᱟᱭ ᱠᱷᱟᱨᱟᱯ ᱟᱠᱟᱱᱟᱭ ᱠᱤ ᱡᱟᱦᱟᱱᱟᱜ ᱵᱟᱹᱲᱤᱡ ᱥᱚᱠᱛᱤ ᱵᱚᱞᱚ ᱟᱠᱟᱱᱟ ᱟᱠᱚ ᱯᱷᱮᱢᱤᱞᱤ ᱨᱮ, ᱚᱱᱟ ᱠᱷᱟᱹᱛᱤᱨ ᱠᱚ ᱱᱚᱝᱠᱟᱜ ᱠᱟᱱᱟ, ᱥᱮ ᱢᱮᱰᱤᱠᱮᱞ ᱥᱟᱭᱮᱱᱥ ᱞᱮᱠᱟᱛᱮ ᱧᱮᱞ ᱦᱩᱭᱩᱜ ᱠᱷᱟᱱ ᱫᱚ ᱥᱟᱹᱨᱤᱜᱮ ᱩᱱᱠᱩ ᱫᱚ ᱵᱮᱢᱟᱨ ᱟᱡᱟᱨ ᱨᱮᱠᱚ ᱧᱩᱨ ᱞᱮᱱᱟ, ᱵᱟᱠᱚ ᱴᱨᱤᱴᱢᱮᱱᱴ ᱠᱟᱜ ᱠᱚᱣᱟ ᱟᱹᱛᱩ ᱦᱚᱲ, ᱵᱟᱠᱷᱟᱡ ᱫᱚ ᱚᱲᱟᱜ ᱦᱚᱲ ᱵᱟᱠᱚ ᱴᱷᱤᱠᱟᱹ ᱠᱟᱣᱱᱟ ᱪᱮᱫ ᱵᱮᱢᱟᱨ ᱨᱮ ᱱᱩᱠᱩ ᱠᱚ ᱯᱟᱲᱟᱣ ᱞᱮᱱᱟ, ᱚᱱᱟ ᱠᱷᱟᱹᱛᱤᱨ ᱠᱚ ᱵᱚᱸᱜᱟ ᱛᱟᱞᱟ᱾ ᱥᱟᱱᱟᱢ ᱞᱮᱠᱟᱱᱟᱜ ᱠᱚᱢᱮᱱᱴ ᱛᱟᱵᱚᱱ ᱯᱮ᱾ ᱱᱚᱜᱼᱚᱭ ᱱᱚᱣᱟ ᱜᱮ ᱟᱹᱰᱤᱜᱟᱱ ᱠᱚᱱᱯᱷᱤᱭᱩᱡᱚᱱ ᱛᱟᱦᱮᱸ ᱠᱟᱱᱟ, ᱞᱟᱹᱭ ᱥᱚᱫᱚᱨ ᱠᱮᱜᱼᱟ ᱞᱤᱧ᱾ ᱟᱯᱮᱭᱟᱜ ᱠᱚᱢᱮᱱᱴ ᱛᱟᱺᱜᱤ ᱨᱮ ᱛᱟᱦᱮᱸ ᱦᱩᱭᱱᱟ᱾ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾